ᱛᱤᱥ ᱱᱟᱦᱟᱜ ᱴᱷᱮᱸᱜᱟ ᱥᱟᱵ ᱠᱟᱛᱮᱫ ᱤᱧ ᱛᱟᱲᱟᱢᱟ, ᱩᱱ ᱡᱚᱠᱷᱟ ᱩᱛᱟᱹᱨ ᱵᱚᱞ ᱮᱱᱮᱡ ᱫᱚᱧ ᱵᱟᱹᱜᱤᱭᱟ᱾ ᱟᱨ ᱵᱟᱠᱷᱟᱱ ᱵᱚᱞ ᱮᱱᱮᱡ ᱫᱚ 30, 40, 50᱾ ᱥᱟᱹᱜᱟᱹᱭ ᱛᱮᱫᱚ ᱱᱟᱦᱟᱜ ᱠᱟᱠᱟᱧᱟ ᱛᱟᱵᱚᱱ᱾ ᱦᱳᱭ᱾ ᱦᱳᱭ, ᱠᱟᱠᱟ ᱫᱚ ᱠᱟᱠᱟᱧ ᱢᱮ, ᱢᱟᱨᱟᱝ ᱵᱟ ᱟᱞᱚᱢ ᱢᱟᱨᱟᱝ ᱵᱟᱧᱟ᱾ ᱵᱟ᱾ ᱠᱩᱥᱤ ᱜᱮᱯᱮ ᱵᱩᱡᱷᱟᱹᱣ ᱠᱮᱜᱼᱟ ᱛᱚ? ᱵᱮᱥ ᱜᱮᱞᱮ ᱵᱩᱡᱷᱟᱹᱣ ᱠᱮᱜᱼᱟ᱾ ᱡᱟᱦᱟᱸ ᱚᱱᱮ ᱵᱞᱚᱜ ᱵᱷᱤᱰᱤᱭᱳ ᱛᱮᱜᱮ ᱛᱟᱦᱮᱱ ᱞᱮ ᱧᱮᱞᱮᱫ ᱢᱮᱭᱟ᱾ ᱟᱨ ᱱᱩᱠᱤᱱ ᱫᱚ ᱱᱟᱦᱟᱜ ᱟᱹᱰᱤ ᱠᱤᱥᱟᱹᱬ ᱜᱮᱭᱟᱭ᱾ ᱟᱡᱟᱜ ᱵᱮᱝᱠ ᱮᱠᱟᱣᱩᱱᱴ ᱨᱮ ᱱᱤᱛᱚᱜ ᱦᱚᱸ ᱡᱩᱫᱤᱢ ᱫᱮᱠᱷᱟᱣ ᱦᱚᱪᱚᱭᱟ ᱪᱮ ᱯᱷᱳᱱ ᱯᱮ, ᱢᱟᱥᱮ ᱵᱚᱠᱚᱧ ᱯᱷᱳᱱ ᱚᱰᱚᱠ ᱢᱮ ᱛᱟᱢ᱾ ᱵᱟᱝ᱾ 2 ᱠᱳᱴᱤ ᱠᱷᱚᱱᱟᱜ ᱫᱚ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱳᱯᱳ ᱢᱳᱵᱟᱭᱤᱞ ᱨᱮᱜᱮ ᱱᱟᱦᱟᱜ ᱵᱷᱤᱰᱤᱭᱳ ᱫᱚ ᱵᱮᱱᱟᱣ ᱦᱩᱭᱩᱜ ᱠᱟᱱᱟ ᱛᱟᱵᱚᱱ᱾ ᱟᱭᱯᱷᱳᱱ ᱛᱮᱫᱚ ᱱᱟᱦᱟᱜ ᱵᱷᱤᱰᱤᱭᱳ ᱵᱮᱱᱟᱣ ᱟᱹᱣᱨᱤᱧ ᱥᱴᱟᱨᱴᱤᱝᱟ᱾ ᱟᱫᱚ ᱱᱮᱠᱥᱴ ᱵᱷᱤᱰᱤᱭᱳ ᱠᱷᱚᱱᱟᱜ ᱫᱚ ᱱᱟᱦᱟᱜ ᱟᱭᱯᱷᱳᱱ ᱛᱮ ᱱᱟᱦᱟᱜ ᱵᱷᱤᱰᱤᱭᱳ ᱵᱮᱱᱟᱣ ᱦᱩᱭᱩᱜᱼᱟ᱾ ᱟᱨ ᱪᱮᱫ ᱞᱮᱠᱟ ᱠᱣᱟᱞᱤᱴᱤ ᱱᱟᱦᱟᱜ ᱧᱮᱞᱚᱜ ᱠᱟᱱᱟ, ᱚᱱᱟ ᱫᱚ ᱵᱷᱤᱰᱤᱭᱳ ᱵᱮᱱᱟᱣ ᱞᱮᱱ ᱩᱛᱟᱹᱨ ᱜᱮ ᱱᱟᱦᱟᱜ ᱵᱟᱲᱟᱭᱚᱜᱼᱟ ᱛᱟᱵᱚᱱ᱾ ᱟᱫᱚ ᱛᱮᱦᱮᱧ ᱫᱚ ᱚᱲᱟᱜ ᱨᱮᱜᱮ ᱢᱤᱱᱟᱹᱧᱟ, ᱟᱨ ᱴᱟᱭᱤᱢ ᱫᱚ ᱱᱟᱦᱟᱜ ᱥᱟᱰᱮᱭᱮᱱᱟ 10:13᱾ ᱛᱮᱦᱮᱧ ᱫᱚ ᱱᱟᱦᱟᱜ 15 ᱛᱟᱹᱨᱤᱠᱷ ᱠᱟᱱᱟ ᱛᱟᱵᱚᱱ᱾ ᱟᱨ ᱟᱹᱰᱤ ᱫᱤᱱ ᱜᱮ ᱦᱩᱭ ᱜᱚᱫ ᱮᱱᱟ ᱛᱟᱵᱚᱱ, ᱢᱟᱱᱮ ᱵᱚᱞ ᱜᱮ ᱵᱟᱹᱧ ᱮᱱᱮᱡ ᱩᱛᱟᱹᱨ ᱟᱠᱟᱫᱼᱟ, ᱚᱱᱠᱟ ᱫᱩᱠᱤᱧ ᱵᱩᱡᱷᱟᱹᱣᱮᱫᱼᱟ ᱱᱚᱣᱟ ᱤᱱᱡᱩᱨᱤ ᱠᱷᱟᱹᱛᱤᱨ ᱛᱮ᱾ ᱟᱫᱚ ᱜᱟᱯᱟ ᱠᱷᱚᱱᱟᱜ ᱫᱚ ᱱᱟᱦᱟᱜ ᱯᱨᱮᱠᱴᱤᱥ ᱤᱧ ᱮᱦᱚᱵᱟᱹᱧ ᱢᱮᱱᱮᱫᱼᱟ ᱦᱟᱞᱠᱟ ᱯᱷᱩᱞᱠᱟ᱾ ᱟᱨ ᱰᱚᱠᱴᱚᱨ ᱢᱟ ᱟᱨᱦᱚᱸᱭ ᱢᱟᱱᱟᱣᱮᱫ ᱜᱮᱭᱟ ᱛᱟᱵᱚᱱ, ᱟᱨᱚ 2-3 ᱫᱤᱱ ᱜᱟᱱ ᱟᱞᱚᱢ ᱠᱷᱮᱞᱟ ᱢᱤᱛᱟᱹᱧ ᱠᱟᱱᱟ ᱵᱚᱞ ᱮᱱᱮᱡ ᱫᱚ᱾ ᱟᱫᱚ ᱯᱨᱮᱠᱴᱤᱥ ᱫᱚ ᱮᱦᱚᱵ ᱦᱩᱭᱩᱜ ᱜᱮᱭᱟ ᱛᱟᱵᱚᱱ ᱜᱟᱯᱟ ᱠᱷᱚᱱᱟᱜ᱾ ᱟᱫᱚ ᱰᱚᱠᱴᱚᱨ ᱫᱚ ᱱᱟᱦᱟᱜ ᱚᱱᱟ ᱠᱷᱟᱹᱛᱤᱨ ᱛᱮ ᱢᱟᱱᱟᱧ ᱠᱟᱱᱟ, ᱵᱟᱭ ᱪᱟᱱᱥ ᱠᱟᱛᱷᱟ ᱟᱨᱦᱚᱸ ᱵᱟᱡᱟᱜ ᱮᱢᱟᱱᱚᱜᱼᱟ, ᱱᱟᱥᱮᱱᱟᱜ ᱚᱱᱟ ᱯᱷᱩᱞᱟᱹ, ᱢᱟᱱᱮ ᱪᱮᱫ ᱞᱮᱠᱟ ᱪᱚᱯᱚᱫ ᱫᱚ ᱪᱚᱯᱚᱫ ᱟᱠᱟᱱᱟ ᱡᱟᱦᱟᱸ ᱨᱤᱧ ᱵᱟᱡᱟᱣ ᱞᱮᱱᱟ, ᱢᱟᱱᱮ ᱚᱯᱟᱨᱮᱥᱚᱱ ᱠᱟᱛᱮᱫ ᱢᱟᱭᱟᱝ ᱠᱚ ᱡᱟᱦᱟᱸ ᱛᱤᱱᱟᱹᱜ ᱠᱟᱪᱨᱟ ᱢᱟᱭᱟᱝ ᱠᱚ ᱚᱰᱚᱠ ᱠᱮᱜᱼᱟ, ᱪᱚᱯᱚᱫ ᱫᱚ ᱪᱚᱯᱚᱫ ᱟᱠᱟᱱᱟ᱾ ᱤᱱᱟᱹ ᱯᱚᱨᱮ ᱱᱟᱥᱮ ᱱᱟᱥᱮ ᱫᱷᱟᱨᱟ ᱯᱟᱞᱮᱫ ᱚᱱᱮ ᱵᱞᱟᱰ ᱵᱟᱭ ᱥᱟᱨᱠᱩᱞᱮᱥᱚᱱ ᱵᱟᱭ ᱦᱩᱭ ᱫᱟᱲᱮᱭᱟᱜ ᱠᱟᱱ ᱠᱷᱟᱹᱛᱤᱨ ᱛᱮ ᱚᱸᱰᱮ ᱱᱟᱥᱮᱱᱟᱜ ᱚᱱᱠᱟ ᱫᱚ ᱱᱟᱥᱮ ᱫᱷᱟᱨᱟ ᱯᱷᱩᱞᱟᱹᱣ ᱢᱮᱱᱟᱜᱼᱟ, ᱚᱱᱟ ᱱᱟᱦᱟᱜ ᱵᱟᱭ ᱠᱚᱢ ᱩᱛᱟᱹᱨ ᱟᱠᱟᱱ ᱜᱮᱭᱟ᱾ ᱟᱫᱚ ᱪᱟᱵᱟᱜᱼᱟ ᱱᱟᱦᱟᱜ, ᱪᱟᱵᱟ ᱫᱚ ᱴᱟᱭᱤᱢ ᱢᱟ ᱞᱟᱜᱟᱜ ᱜᱮᱭᱟ, ᱪᱮᱫᱟᱜ ᱥᱮ ᱡᱟᱦᱟᱱᱟᱜ ᱡᱤᱱᱤᱥ ᱢᱟ ᱢᱮᱱ ᱞᱮᱠᱷᱟᱱ ᱢᱟ ᱞᱚᱜᱚᱱ ᱢᱟ ᱵᱟᱭ ᱜᱟᱱᱚᱜᱼᱟ, ᱚᱱᱟ ᱦᱚᱸ ᱴᱟᱭᱤᱢ ᱢᱟᱭ ᱦᱟᱛᱟᱣ ᱜᱮᱭᱟ᱾ ᱟᱫᱚ ᱵᱮᱥ ᱫᱚ ᱱᱟᱦᱟᱜ ᱵᱮᱥ ᱟᱠᱟᱱ ᱜᱮᱭᱟ, ᱚᱱᱠᱟ ᱫᱚ ᱡᱚᱛᱚᱣᱟᱜ ᱜᱮ ᱴᱷᱤᱠ ᱜᱮᱭᱟ᱾ ᱟᱫᱚ ᱜᱟᱯᱟ ᱠᱷᱚᱱᱟᱜ ᱫᱚ ᱦᱟᱞᱠᱟ ᱯᱷᱩᱞᱠᱟ ᱯᱨᱮᱠᱴᱤᱥ ᱮᱦᱚᱵ ᱦᱩᱭᱩᱜ ᱜᱮᱭᱟ ᱛᱟᱵᱚᱱ, ᱵᱟᱠᱷᱟᱱ ᱵᱟᱭ ᱜᱟᱱᱚᱜᱼᱟ᱾ ᱟᱨ ᱩᱱᱟᱹᱜ ᱫᱤᱱ ᱦᱩᱭᱩᱜ ᱠᱟᱱᱟ ᱵᱚᱞ ᱜᱮ ᱵᱟᱹᱧ ᱠᱷᱮᱞ ᱟᱠᱟᱫ ᱛᱟᱵᱚᱱ, ᱚᱱᱠᱟ ᱫᱩᱠ ᱵᱩᱡᱷᱟᱹᱜ ᱠᱟᱱᱟ ᱱᱚᱣᱟ ᱛᱷᱟᱹᱭᱟᱹ ᱯᱟᱹᱨᱠᱟᱹᱣ ᱡᱟᱸᱜᱟ ᱵᱚᱞ ᱜᱮ ᱵᱟᱹᱧ ᱛᱷᱟᱹᱭᱟᱹ ᱟᱠᱟᱫ, ᱟᱹᱰᱤ ᱫᱤᱱ ᱦᱩᱭᱩᱜ ᱠᱟᱱᱟ ᱱᱚᱣᱟ ᱤᱱᱡᱩᱨᱤ ᱠᱷᱟᱹᱛᱤᱨ ᱛᱮ᱾ ᱟᱨ ᱪᱤᱠᱟᱹᱭᱟᱢ ᱢᱟ, ᱤᱱᱡᱩᱨᱤ ᱦᱚᱸ ᱦᱩᱭ ᱩᱛᱟᱹᱨ ᱮᱱᱟ, ᱟᱨ ᱤᱱᱡᱩᱨᱤ ᱦᱚᱸ ᱢᱤᱫᱴᱟᱝ ᱵᱚᱞ ᱮᱱᱮᱡ ᱨᱮᱱᱟᱜ ᱯᱟᱨᱴ ᱠᱟᱱᱟ᱾ ᱟᱫᱚ ᱩᱭᱦᱟᱹᱨ ᱠᱟᱛᱮᱫ ᱦᱚᱸ ᱵᱟᱭ ᱜᱟᱱᱚᱜᱼᱟ, ᱪᱤᱱᱛᱟᱹ ᱠᱟᱛᱮᱫ ᱦᱚᱸ ᱵᱟᱭ ᱜᱟᱱᱚᱜᱼᱟ᱾ ᱟᱫᱚ ᱱᱮᱠᱥᱴ, ᱱᱚᱣᱟ ᱥᱤᱡᱤᱱ ᱢᱟ ᱱᱟᱦᱟᱜ ᱵᱚᱞ ᱮᱱᱮᱡ ᱥᱤᱡᱤᱱ ᱢᱟ ᱪᱟᱵᱟᱜ ᱪᱮᱛᱟᱱ ᱨᱮᱜᱮ ᱢᱮᱱᱟᱜᱼᱟ᱾ ᱟᱫᱚ ᱱᱮᱠᱥᱴ ᱥᱤᱡᱤᱱ ᱵᱟᱠᱷᱨᱟ ᱫᱚ ᱛᱟᱵᱚᱱ ᱯᱩᱨᱟᱹᱯᱩᱨᱤ ᱯᱷᱤᱴ ᱨᱮ ᱛᱟᱦᱮᱸ ᱦᱩᱭᱩᱜᱼᱟ, ᱟᱨ ᱦᱚᱲᱢᱚ ᱠᱚ ᱪᱮᱫ ᱞᱮᱠᱟ ᱡᱟᱦᱟᱸ ᱛᱤᱱᱟᱹᱜ ᱠᱟᱹᱢᱤ ᱟᱠᱟᱱᱟ ᱚᱱᱟ ᱠᱚ ᱨᱤᱠᱚᱵᱷᱟᱨᱤ ᱦᱩᱭᱩᱜᱼᱟ᱾ ᱟᱨ ᱵᱚᱞ ᱮᱱᱮᱡ ᱢᱟ ᱱᱟᱦᱟᱜ ᱛᱟᱵᱚᱱ ᱤᱧ ᱛᱤᱥ ᱡᱤᱵᱚᱱ ᱨᱮᱦᱚᱸ ᱵᱟᱹᱧ ᱵᱟᱹᱜᱤᱭᱟ, ᱛᱤᱱ ᱵᱷᱳᱨ ᱤᱧᱟᱹᱜ ᱦᱚᱲᱢᱚ ᱨᱮ ᱫᱟᱲᱮ ᱟᱹᱣᱨᱤ ᱪᱟᱵᱟᱜ ᱵᱷᱳᱨ᱾ ᱛᱤᱥ ᱱᱟᱦᱟᱜ ᱴᱷᱮᱸᱜᱟ ᱥᱟᱵ ᱠᱟᱛᱮᱫ ᱤᱧ ᱛᱟᱲᱟᱢᱟ, ᱩᱱ ᱡᱚᱠᱷᱟ ᱩᱛᱟᱹᱨ ᱵᱚᱞ ᱮᱱᱮᱡ ᱫᱚᱧ ᱵᱟᱹᱜᱤᱭᱟ᱾ ᱟᱨ ᱵᱟᱠᱷᱟᱱ ᱵᱚᱞ ᱮᱱᱮᱡ ᱫᱚ 30, 40, 50, 60, ᱡᱟᱦᱟᱸ ᱛᱤᱱᱟᱹᱜ ᱵᱷᱳᱨ ᱜᱮ ᱠᱤᱪᱷᱩ ᱫᱟᱲᱮ ᱛᱟᱦᱮᱱ ᱜᱮᱭᱟ, ᱮᱱᱠᱷᱟᱱ ᱫᱚ ᱵᱚᱞ ᱫᱚᱧ ᱮᱱᱮᱡ ᱜᱮᱭᱟ ᱟᱨ ᱵᱚᱞ ᱮᱱᱮᱡ ᱫᱚ ᱛᱤᱥ ᱦᱚᱸ ᱵᱟᱹᱧ ᱵᱟᱹᱜᱤᱭᱟ ᱛᱟᱵᱚᱱ᱾ ᱟᱫᱚ ᱴᱷᱤᱠ ᱜᱮᱭᱟ, ᱱᱤᱛᱚᱜ ᱫᱚ ᱫᱟᱠᱟ ᱠᱚᱜᱮ ᱡᱚᱢ ᱵᱟᱲᱟ ᱦᱩᱭᱩᱜᱼᱟ, ᱴᱟᱭᱤᱢ ᱢᱟ ᱵᱮᱲᱟ ᱢᱟ ᱟᱹᱰᱤ ᱛᱮᱫ ᱜᱮ ᱦᱩᱭᱱᱟ᱾ ᱟᱫᱚ ᱛᱮᱦᱮᱧ ᱫᱚ ᱛᱟᱵᱚᱱ ᱤᱧ ᱩᱢ ᱢᱟᱲᱟᱝᱚᱜᱼᱟ ᱟᱨ ᱠᱟᱹᱢᱤ ᱠᱚᱦᱚᱸ ᱛᱮᱦᱮᱧ ᱫᱚ ᱱᱟᱦᱟᱜ ᱟᱹᱰᱤ ᱰᱷᱮᱨ ᱜᱮ ᱢᱮᱱᱟᱜᱼᱟ᱾ ᱟᱨ ᱱᱤᱛᱚᱜ ᱡᱩᱫᱤ ᱵᱟᱹᱧ ᱩᱢᱩᱜᱼᱟ, ᱮᱱᱠᱷᱟᱱ ᱫᱷᱤᱱᱟᱹᱝ ᱫᱚ ᱱᱟᱦᱟᱜ ᱵᱟᱹᱧ ᱩᱢ ᱫᱟᱲᱮᱭᱟᱜᱼᱟ᱾ ᱟᱨ ᱱᱚᱜᱼᱚᱭ ᱱᱚᱝᱠᱟ ᱱᱟᱦᱟᱜ ᱛᱟᱵᱚᱱ ᱥᱟᱹᱲᱤᱢ ᱫᱟᱞᱚᱵ ᱠᱚᱫᱚ ᱯᱩᱨᱟᱹᱯᱩᱨᱤ ᱞᱮ ᱪᱷᱤᱸᱰᱟᱹᱣ ᱠᱮᱫᱟ ᱱᱚᱣᱟ ᱫᱚ᱾ ᱟᱨ ᱱᱚᱣᱟ ᱫᱚ ᱱᱟᱦᱟᱜ ᱵᱟᱭ ᱫᱟᱞᱚᱵ ᱟᱠᱟᱱᱟ, ᱦᱟᱱᱟ ᱯᱟᱥᱴᱟ ᱫᱚ ᱱᱟᱦᱟᱜ ᱫᱟᱞᱚᱵ ᱟᱠᱟᱱᱟ, ᱱᱚᱣᱟ ᱯᱟᱥᱴᱟ ᱥᱟᱹᱲᱤᱢ ᱱᱟᱦᱟᱜ ᱵᱟᱭ ᱫᱟᱞᱚᱵ ᱟᱠᱟᱱᱟ᱾ ᱟᱫᱚ ᱛᱮᱦᱮᱧ ᱫᱚ ᱵᱟᱝ ᱫᱟᱞᱚᱵ ᱦᱩᱭᱩᱜ ᱠᱟᱱᱟ, ᱵᱟᱵᱟ ᱦᱚᱸ ᱩᱱᱤ ᱦᱚᱸ ᱠᱟᱹᱢᱤ ᱵᱟᱲᱟ ᱠᱚᱨᱮ ᱜᱮ ᱢᱮᱱᱟᱭᱟ, ᱦᱟᱱᱛᱮ ᱠᱷᱟᱹᱨᱟᱹᱭ ᱥᱮᱫ ᱨᱮ ᱥᱮᱱ ᱮᱱᱟ᱾ ᱟᱫᱚ ᱮᱦᱚᱵ ᱦᱩᱭᱩᱜᱼᱟ ᱱᱟᱦᱟᱜ ᱜᱟᱯᱟ ᱢᱮᱭᱟᱝ, ᱟᱨ ᱚᱲᱟᱜ ᱨᱤᱧ ᱛᱟᱦᱮᱱ ᱠᱷᱟᱱ ᱢᱟ ᱱᱟᱦᱟᱜ ᱱᱚᱜᱼᱚ ᱱᱚᱝᱠᱟ ᱠᱟᱹᱢᱤ ᱵᱟᱲᱟ᱾ ᱟᱨ ᱱᱤᱛᱚᱜ ᱠᱤᱪᱷᱤ ᱠᱟᱹᱢᱤ ᱠᱚᱦᱚᱸ ᱪᱟᱵᱟ ᱤᱫᱤᱭᱮᱱᱟ ᱛᱟᱵᱚᱱ, ᱱᱤᱛᱚᱜ ᱥᱤᱛᱩᱝ ᱫᱤᱱ ᱦᱚᱸ ᱥᱤᱛᱩᱝ ᱫᱤᱱ ᱥᱮᱴᱮᱨᱱᱟ, ᱟᱨ ᱚᱱᱠᱟ ᱠᱚᱲᱨᱟ ᱥᱤᱛᱩᱝ ᱠᱟᱱᱟ ᱛᱟᱵᱚᱱ, ᱢᱟᱱᱮ ᱱᱤᱛᱚᱜ ᱠᱷᱚᱱᱟᱜ ᱜᱮ᱾ ᱟᱨ ᱥᱤᱛᱩᱝ ᱫᱤᱱ ᱢᱟ ᱱᱟᱦᱟᱜ ᱵᱟᱹᱠᱤ ᱢᱮᱱᱟᱜᱼᱟ, ᱢᱟᱱᱮ ᱯᱤᱠᱪᱟᱨ ᱟᱵᱷᱤ ᱵᱟᱹᱠᱤ ᱦᱮ᱾ ᱟᱨ ᱛᱮᱦᱮᱧᱟᱜ ᱵᱟᱹᱥᱭᱟᱹᱢ ᱫᱟᱠᱟ ᱵᱟᱵᱟ ᱦᱚᱸᱠᱚ ᱞᱩ ᱥᱮᱴᱮᱨ ᱩᱛᱟᱹᱨ ᱜᱚᱫᱟᱜ ᱫᱮᱭᱟ᱾ ᱟᱨ ᱯᱩᱨᱟᱹ ᱵᱷᱩᱜᱟᱥᱮᱨ ᱞᱮᱠᱟ ᱯᱩᱨᱟᱹ ᱥᱚᱠᱨᱟᱭ ᱪᱷᱩᱴᱟᱹᱣ ᱮᱱᱟ ᱵᱟᱪᱚ᱾ ᱦᱳᱭ᱾ ᱟᱨ ᱛᱮᱦᱮᱧᱟᱜ ᱟᱭᱴᱮᱢ ᱠᱚᱫᱚ ᱪᱮᱫ ᱠᱚ ᱤᱭᱟᱹ ᱠᱟᱱᱟ? ᱱᱚᱣᱟ ᱠᱚᱵᱤ᱾ ᱠᱚᱵᱤ, ᱟᱹᱞᱩ, ᱵᱟᱵᱟ, ᱟᱹᱰᱤ ᱥᱤᱵᱤᱞ ᱜᱮ᱾ ᱦᱳᱭ, ᱱᱚᱣᱟ ᱟᱨ ᱱᱚᱣᱟ ᱦᱚᱸ ᱵᱟᱹᱥᱭᱟᱹᱢ ᱫᱟᱠᱟ ᱵᱟᱢ ᱡᱚᱢ ᱞᱮᱠᱷᱟᱱ ᱢᱟᱲᱟᱝ ᱥᱮᱫᱟᱜ ᱠᱟᱹᱢᱤ ᱦᱚᱨᱟ ᱵᱟᱢ ᱢᱟᱲᱟᱝ ᱥᱮᱫ ᱫᱟᱲᱮᱭᱟᱜᱼᱟ ᱵᱟᱪᱮ ᱵᱟ? ᱦᱚᱸ, ᱚᱱᱟ ᱠᱷᱟᱹᱛᱤᱨ ᱱᱤᱛᱚᱜ ᱡᱚᱢ ᱠᱟᱛᱮ ᱠᱟᱹᱢᱤ ᱠᱚ ᱥᱟᱵ ᱦᱩᱭᱩᱜᱼᱟ᱾ ᱦᱳᱭ ᱛᱚ᱾ ᱟᱨ ᱤᱧ ᱫᱚ ᱱᱟᱦᱟᱜ ᱛᱟᱵᱚᱱ ᱩᱢ ᱵᱟᱲᱟ ᱠᱟᱛᱮᱫ ᱩᱛᱟᱹᱨ ᱫᱟᱠᱟ ᱫᱚ ᱡᱚᱢ ᱦᱩᱭᱩᱜᱼᱟ ᱛᱮᱦᱮᱧ ᱫᱚ᱾ ᱟᱨ ᱟᱹᱰᱤ ᱵᱮᱲᱟ ᱩᱛᱟᱹᱨ ᱤᱧ ᱦᱚᱸ ᱩᱢᱩᱧ ᱥᱮᱱᱚᱜ ᱠᱟᱱᱟ ᱛᱟᱵᱚᱱ, ᱱᱚᱣᱟ ᱤᱧᱟᱹᱜ ᱜᱟᱹᱰᱤ ᱛᱮᱜᱮ ᱱᱟᱦᱟᱜ ᱰᱟᱭᱨᱮᱠᱴ ᱟᱞᱮ ᱟᱹᱛᱩ ᱜᱟᱰᱟ ᱢᱮᱱᱫᱚ ᱦᱟᱺᱰᱤᱭᱟᱹᱱᱤ ᱩᱛᱟᱹᱨ ᱱᱟᱦᱟᱜ ᱤᱧ ᱥᱮᱱᱚᱜᱼᱟ᱾ ᱟᱨ ᱱᱤᱛᱚᱜ ᱫᱚ ᱦᱟᱸᱜ ᱵᱚᱠᱚᱧ ᱠᱚᱲᱟ ᱫᱚᱠᱟᱱ ᱠᱷᱚᱱᱟᱜ ᱤᱫᱤ ᱦᱩᱭᱩᱜᱼᱟ ᱛᱟᱵᱚᱱ ᱥᱮᱢᱯᱷᱩ᱾ ᱠᱟᱹᱴᱤᱡ ᱩᱵ ᱠᱚ ᱵᱮᱥ ᱫᱷᱟᱨᱟ ᱤᱫᱤ, ᱵᱟᱝ, ᱪᱮᱫ ᱤᱧ ᱢᱮᱱᱟ, ᱨᱚᱲ ᱤᱧ ᱵᱮᱵᱩᱞᱩᱜ ᱠᱟᱱᱟ, ᱩᱵ ᱠᱚ ᱠᱟᱹᱴᱤᱡ ᱵᱮᱥ ᱫᱷᱟᱨᱟ ᱥᱟᱯᱷᱟ ᱮᱥᱮᱞ ᱵᱟᱲᱟ ᱧᱚᱜᱚᱜ ᱢᱟ᱾ ᱵᱚᱠᱚᱧ, ᱫᱟᱜ ᱮᱢ ᱩᱛᱟᱹᱨᱚᱜ ᱢᱮ ᱥᱮᱢᱯᱷᱩ᱾ ᱥᱮᱢᱯᱷᱩ? ᱦᱳᱭ᱾ ᱪᱮᱫ ᱥᱮᱢᱯᱷᱩ? ᱰᱚᱵ? ᱤᱢᱟᱹᱧ ᱢᱮ, ᱡᱟᱦᱟᱸ ᱜᱮ ᱤᱢᱟᱹᱧ ᱢᱮᱥᱮ᱾ ᱟᱢ ᱢᱟ ᱰᱚᱵ ᱛᱮᱜᱮᱢ ᱥᱮᱢᱯᱷᱩᱜᱼᱟ᱾ ᱰᱚᱵ? ᱰᱚᱵ ᱫᱚ ᱟᱞᱚᱢ ᱤᱢᱟᱹᱧᱟ, ᱤᱭᱟᱹ ᱤᱢᱟᱹᱧ ᱢᱮ, ᱪᱮᱫ ᱠᱚ ᱢᱮᱱᱟ? ᱪᱮᱫ ᱠᱚ ᱢᱮᱱᱟ, ᱦᱮᱰ ᱮᱱᱰ ᱥᱳᱞᱰᱟᱨ, ᱵᱟᱠᱷᱟᱱ ᱠᱞᱤᱱᱤᱠ ᱯᱞᱟᱥ ᱮᱢᱚᱜ ᱢᱮ᱾ ᱛᱤᱱᱟᱹᱜ? ᱦᱳᱭ, ᱡᱟᱦᱟᱸ ᱜᱮ ᱤᱢᱟᱹᱧ ᱢᱮ ᱫᱟ᱾ ᱢᱤᱫᱴᱟᱜ ᱜᱮ ᱤᱢᱟᱹᱧ ᱢᱮ, ᱡᱟᱹᱥᱛᱤ ᱫᱚ ᱵᱟᱝ᱾ ᱢᱤᱫᱴᱟᱜ ᱜᱮ? ᱦᱮᱸ, ᱢᱤᱫᱴᱟᱜ ᱵᱟᱠᱷᱟᱱ ᱵᱟᱨᱭᱟ᱾ ᱵᱟᱝ, ᱵᱟᱨᱭᱟ ᱤᱢᱟᱹᱧ ᱢᱮ, ᱵᱟᱨᱭᱟ᱾ ᱟᱨ ᱵᱚᱠᱚᱧ ᱫᱚ ᱱᱟᱦᱟᱜ ᱪᱤᱱᱦᱟᱹᱣ ᱧᱚᱜ ᱠᱚᱣᱟ ᱯᱮ, ᱟᱹᱰᱤ ᱠᱤᱥᱟᱹᱬ ᱦᱚᱲ ᱠᱟᱱᱟᱭ, ᱢᱮᱱᱫᱚ ᱟᱞᱮ ᱠᱟᱫᱚᱬᱤ ᱥᱟᱨᱡᱚᱢᱰᱤ ᱟᱹᱛᱩ ᱨᱤᱱᱤᱡ᱾ ᱟᱹᱰᱤ ᱠᱤᱥᱟᱹᱬ ᱜᱮᱭᱟᱭ᱾ ᱟᱡᱟᱜ ᱵᱮᱝᱠ ᱮᱠᱟᱣᱩᱱᱴ ᱨᱮ ᱱᱤᱛᱚᱜ ᱦᱚᱸ ᱡᱩᱫᱤᱢ ᱫᱮᱠᱷᱟᱣ ᱦᱚᱪᱚᱭᱟ ᱪᱮ ᱯᱷᱳᱱ ᱯᱮ, ᱢᱟᱥᱮ ᱵᱚᱠᱚᱧ ᱯᱷᱳᱱ ᱚᱰᱚᱠ ᱢᱮ ᱛᱚ᱾ ᱵᱟᱝ, 2 ᱠᱳᱴᱤ ᱠᱷᱚᱱᱟᱜ ᱫᱚ ᱠᱚᱢ ᱫᱚ ᱵᱟᱭ ᱛᱟᱦᱮᱱᱟ᱾ ᱵᱟᱝ ᱜᱮ, ᱵᱟᱹᱱᱩᱜᱼᱟ ᱩᱱᱟᱹᱜ ᱠᱚ᱾ ᱦᱮᱸ ᱵᱚᱠᱚᱧ, ᱥᱟᱹᱨᱤ ᱜᱮ ᱪᱮ ᱠᱷᱟᱹᱞᱤ? ᱠᱷᱟᱹᱞᱤ ᱜᱮ, ᱚᱱᱟ ᱠᱚᱫᱚ ᱵᱟᱹᱱᱩᱜᱼᱟ, ᱟᱵᱚ ᱢᱟᱭᱱᱟᱥ ᱨᱮ ᱢᱮᱱᱟᱜᱼᱟ ᱟᱨᱚ᱾ ᱟᱪᱪᱷᱟ, ᱫᱟᱜ ᱤᱢᱟᱹᱧ ᱢᱮ᱾ ᱦᱳᱭ᱾ ᱟᱨ ᱟᱞᱮ ᱟᱹᱛᱩ ᱜᱟᱰᱟ ᱦᱚᱸ ᱛᱟᱵᱚᱱᱤᱧ ᱥᱮᱴᱮᱨ ᱩᱛᱟᱹᱨ ᱮᱱᱟ, ᱟᱨ ᱜᱷᱟᱴ ᱠᱚᱦᱚᱸ ᱯᱩᱨᱟᱹ ᱯᱷᱟᱸᱠᱟ ᱯᱷᱟᱸᱠᱟ ᱫᱷᱟᱨᱟ ᱜᱮᱭᱟ, ᱮᱠᱞᱟ ᱜᱮ ᱱᱟᱦᱟᱜ ᱩᱢ ᱦᱩᱭᱩᱜᱼᱟ᱾ ᱟᱫᱚ ᱛᱮᱦᱮᱧ ᱫᱚ ᱦᱟᱺᱰᱤᱭᱟᱹᱱᱤ ᱨᱮᱫᱚ ᱵᱟᱹᱧ ᱩᱢᱩᱜ ᱠᱟᱱᱟ ᱛᱟᱵᱚᱱ, ᱚᱱᱟ ᱡᱟᱦᱟᱸ ᱯᱚᱞ ᱧᱮᱞᱚᱜ ᱠᱟᱱᱟ, ᱯᱚᱞ ᱦᱟᱱᱟ ᱯᱟᱥᱴᱟ ᱫᱚ ᱱᱟᱦᱟᱜ ᱦᱟᱺᱰᱤᱭᱟᱹᱱᱤ᱾ ᱟᱫᱚ ᱦᱟᱺᱰᱤᱭᱟᱹᱱᱤ ᱫᱚ ᱵᱟᱝ ᱩᱢ ᱦᱩᱭᱩᱜ ᱠᱟᱱᱟ, ᱱᱚᱣᱟ ᱯᱚᱞ ᱠᱷᱚᱱᱟᱜ ᱪᱮᱛᱟᱱ ᱯᱟᱥᱴᱟ, ᱢᱮᱱᱫᱚ ᱱᱟᱦᱟᱜ ᱱᱚᱣᱟ ᱴᱮᱱᱴᱚ ᱯᱟᱥᱴᱟ, ᱱᱚᱣᱟ ᱵᱷᱟᱹᱴᱤ ᱱᱟᱦᱟᱜ ᱢᱮᱱᱟᱜᱼᱟ, ᱚᱱᱟ ᱵᱷᱟᱹᱴᱤ ᱞᱟᱛᱟᱨ ᱯᱟᱥᱴᱟ ᱱᱟᱦᱟᱜ ᱩᱢ ᱦᱩᱭᱩᱜ ᱠᱟᱱᱟ ᱛᱟᱵᱚᱱ᱾ ᱵᱩᱰᱷᱤ ᱟᱭᱳ, ᱮ ᱵᱩᱰᱷᱤ ᱟᱭᱳ, ᱛᱤᱱᱟᱹᱜ ᱜᱟᱱ ᱨᱚᱠᱚᱡ ᱵᱤᱱ ᱚᱣᱟᱨ ᱠᱮᱫ ᱠᱚᱣᱟ? ᱠᱚᱢ ᱫᱷᱟᱨᱟ ᱜᱮ? ᱟᱨ ᱠᱤᱨᱤᱧ ᱠᱚᱛᱮ ᱫᱚᱵᱤᱱ ᱮᱢᱚᱜᱼᱟ ᱪᱮ ᱵᱟᱝᱟ? ᱠᱤᱨᱤᱧ ᱠᱚᱛᱮ ᱫᱚᱵᱤᱱ ᱮᱢᱚᱜᱼᱟ ᱪᱮ ᱵᱟᱝᱟ? ᱚ, ᱟᱹᱣᱨᱤ ᱫᱷᱟᱨᱟ ᱠᱚᱣᱟ᱾ ᱟᱪᱪᱷᱟ, ᱴᱷᱤᱠ ᱜᱮᱭᱟ, ᱢᱟ ᱟᱨ ᱠᱟᱹᱴᱤᱡ ᱰᱷᱮᱨ ᱫᱷᱟᱨᱟ ᱦᱟᱞᱟᱝ ᱠᱚᱵᱤᱱ᱾ ᱮᱢᱚᱜ ᱜᱮᱭᱟ ᱛᱚᱵᱤᱱ? ᱦᱳᱭ ᱛᱚᱵᱮ᱾ ᱟᱨ ᱩᱢ ᱵᱟᱲᱟ, ᱯᱷᱨᱮᱥ ᱵᱟᱲᱟ ᱠᱟᱛᱮᱫ ᱛᱟᱵᱚᱱ ᱥᱮᱴᱮᱨ ᱦᱩᱭᱱᱟ ᱚᱲᱟᱜ᱾ ᱴᱟᱭᱤᱢ ᱥᱟᱰᱮᱭᱮᱱᱟ 12ᱴᱟ, ᱟᱨ ᱱᱤᱛᱚᱜ ᱫᱚ ᱵᱟᱹᱥᱭᱟᱹᱢ ᱫᱟᱠᱟᱧ ᱡᱚᱢᱟ ᱛᱟᱵᱚᱱ ᱟᱹᱰᱤ ᱵᱤᱞᱚᱢ ᱨᱮ᱾ ᱟᱨ ᱚᱲᱟᱜ ᱨᱮ ᱚᱠᱚᱭ ᱦᱚᱸ ᱵᱟᱹᱪᱩᱜ ᱠᱚᱣᱟ᱾ ᱟᱭᱳ ᱟᱨ ᱵᱤᱴᱤ ᱠᱤᱱ ᱥᱮᱱ ᱟᱠᱟᱱᱟ ᱡᱚᱡᱚ ᱵᱟᱹᱭᱦᱟᱹᱲ, ᱟᱨ ᱵᱟᱵᱟ ᱢᱟ ᱱᱟᱦᱟᱜ ᱰᱟᱹᱝᱨᱤ ᱜᱩᱯᱤ᱾ ᱱᱤᱡᱮ ᱛᱮᱜᱮ ᱫᱟᱠᱟ ᱞᱩ ᱦᱩᱭ ᱠᱟᱛᱮᱫ ᱡᱚᱢ ᱦᱩᱭᱩᱜᱼᱟ ᱛᱟᱵᱚᱱ᱾ ᱟᱨ ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱫᱚ ᱱᱟᱦᱟᱜ ᱛᱟᱵᱚᱱ ᱱᱤᱡᱮ ᱛᱮᱜᱮ ᱞᱩ ᱦᱩᱭᱱᱟ ᱱᱚᱜᱼᱚᱭ ᱱᱚᱝᱠᱟ᱾ ᱟᱨ ᱟᱭᱴᱮᱢ ᱢᱟ ᱱᱟᱦᱟᱜ ᱮᱱᱟᱧ ᱫᱮᱠᱷᱟᱣ ᱟᱠᱟᱫ ᱯᱮ ᱜᱮᱭᱟ ᱛᱟᱵᱚᱱ ᱵᱟᱵᱟ ᱡᱚᱢ ᱡᱚᱠᱷᱚᱱ᱾ ᱟᱫᱚ ᱟᱨ ᱫᱚᱦᱲᱟᱧ ᱫᱮᱠᱷᱟᱣ ᱧᱚᱜ ᱟᱯᱮ ᱠᱟᱱᱟ ᱛᱟᱵᱚᱱ᱾ ᱱᱚᱣᱟ ᱢᱟ ᱱᱟᱦᱟᱜ ᱦᱩᱭᱩᱜ ᱠᱟᱱᱟ ᱠᱩᱵᱤ ᱟᱨ ᱵᱤᱞᱟᱹᱛᱤ ᱩᱛᱩ ᱠᱟᱱᱟ ᱱᱟᱦᱟᱜ ᱛᱟᱵᱚᱱ᱾ ᱟᱨ ᱱᱚᱣᱟ ᱫᱚ ᱱᱟᱦᱟᱜ ᱟᱹᱞᱩ ᱵᱷᱟᱡᱟ᱾ ᱟᱨ ᱱᱚᱣᱟ ᱫᱚ ᱱᱟᱦᱟᱜ ᱢᱟᱹᱰᱤ ᱫᱟᱠᱟ ᱠᱟᱱᱟ ᱛᱟᱵᱚᱱ᱾ ᱟᱨ ᱛᱮᱦᱮᱧᱟᱜ ᱱᱚᱜᱼᱚᱭ ᱱᱟᱦᱟᱜ ᱵᱟᱹᱥᱭᱟᱹᱢ ᱫᱟᱠᱟ ᱟᱭᱴᱮᱢ ᱫᱚ᱾ A few moments later. ᱟᱨ ᱛᱟᱵᱚᱱ ᱴᱟᱭᱤᱢ ᱫᱚ ᱱᱟᱦᱟᱜ ᱱᱤᱛᱚᱜ ᱫᱚ ᱥᱟᱰᱮᱭᱮᱱᱟ, 4ᱴᱟ ᱛᱟᱵᱚᱱ ᱥᱟᱰᱮᱭᱮᱱᱟ᱾ ᱟᱨ 4ᱴᱟ ᱥᱟᱰᱮ ᱠᱟᱛᱮᱫ ᱦᱚᱸ ᱛᱟᱵᱚᱱ ᱪᱟᱸᱫᱚ ᱫᱚ ᱢᱟᱱᱮ ᱟᱹᱰᱤ ᱪᱮᱛᱟᱱ ᱨᱮ ᱜᱮ ᱢᱮᱱᱟᱭᱟ᱾ ᱟᱨ ᱥᱤᱛᱩᱝ ᱦᱚᱸ ᱢᱟᱱᱮ ᱮᱴᱟᱜ ᱜᱮ ᱵᱩᱡᱷᱟᱹᱜ ᱠᱟᱱᱟ 4ᱴᱟ ᱥᱟᱰᱮᱭᱮᱱ ᱨᱮᱦᱚᱸ᱾ ᱟᱨ ᱱᱤᱛᱚᱜ ᱠᱷᱚᱱᱟᱜ ᱜᱮ ᱱᱟᱦᱟᱜ ᱱᱤᱝᱠᱟᱹ ᱥᱤᱛᱩᱝ, ᱟᱨ ᱱᱮᱥᱟᱜ ᱥᱤᱛᱩᱝ ᱫᱤᱱ ᱫᱚ ᱱᱟᱦᱟᱜ ᱛᱤᱱᱟᱹᱜ ᱠᱮᱴᱮᱡ ᱱᱟᱦᱟᱜ ᱵᱩᱡᱷᱟᱹᱜᱼᱟ, ᱚᱱᱟ ᱫᱚ ᱚᱱᱟ ᱢᱟᱨᱪ ᱮᱯᱨᱤᱞ ᱥᱮᱫ ᱥᱮᱴᱮᱨ ᱞᱮᱱ ᱩᱛᱟᱹᱨ ᱱᱟᱦᱟᱜ ᱵᱩᱡᱷᱟᱹᱜᱼᱟ᱾ ᱟᱨ ᱱᱮᱛᱟᱨ ᱫᱚ ᱱᱟᱦᱟᱜ ᱢᱮᱱᱟᱜ ᱠᱚᱣᱟ ᱱᱩᱠᱩ PGMD ᱠᱚᱲᱟ ᱱᱟᱦᱟᱜ ᱱᱚᱛᱮ ᱢᱮᱱᱟᱭᱟ ᱱᱚᱛᱮ ᱨᱮ᱾ PGMD ᱠᱚᱲᱟ ᱛᱮᱠᱚ ᱴᱚᱞᱟ ᱢᱮᱱ ᱫᱚ ᱱᱟᱦᱟᱜ ᱛᱟᱞᱟ ᱠᱩᱞᱦᱤ ᱥᱮᱫ ᱱᱤᱛᱚᱜ ᱫᱚ ᱱᱟᱦᱟᱜ ᱤᱧ ᱦᱮᱡ ᱟᱠᱟᱱᱟ᱾ ᱟᱞᱮ ᱚᱲᱟᱜ ᱠᱷᱚᱱᱟᱜ ᱫᱚ ᱱᱟᱦᱟᱜ, ᱟᱞᱮ ᱚᱲᱟᱜ ᱫᱚ ᱱᱟᱦᱟᱜ ᱛᱟᱵᱚᱱ ᱦᱟᱱᱛᱮ ᱞᱟᱛᱟᱨ ᱫᱷᱟᱨᱟ ᱥᱮᱫ᱾ ᱟᱫᱚ PGMD ᱧᱩᱛᱩᱢ ᱫᱚ ᱦᱟᱸᱜ, PGMD Soren. ᱦᱳᱭ᱾ ᱟᱫᱚ PG ᱠᱚᱨᱟᱣ ᱠᱟᱛᱮᱫ MD ᱵᱮᱱᱟᱜ ᱯᱟᱞᱮᱫ᱾ ᱦᱳᱭ, ᱦᱳᱭ, ᱦᱳᱭ᱾ ᱚᱱᱟ ᱠᱷᱟᱹᱛᱤᱨ ᱱᱚᱝᱠᱟ ᱠᱚ ᱧᱩᱛᱩᱢ ᱟᱠᱟᱫ ᱞᱤᱧᱟ ᱯᱟᱞᱮᱫ᱾ ᱦᱳᱭ, ᱦᱳᱭ᱾ ᱟᱫᱚ ᱵᱮᱥ ᱠᱚᱲᱟ ᱠᱟᱱᱟᱭ, ᱟᱹᱰᱤ ᱰᱤᱥᱤᱯᱞᱤᱱ ᱠᱚᱲᱟ ᱠᱟᱱᱟᱭ᱾ ᱟᱨ ᱪᱮᱫ ᱤᱧ ᱢᱮᱱᱟ, ᱟᱨ ᱛᱤᱱᱟᱹᱜ ᱤᱧ ᱥᱟᱨᱦᱟᱣ ᱧᱚᱜ ᱢᱮᱭᱟ? ᱵᱟᱝ, ᱦᱩᱭᱱᱟ᱾ ᱦᱩᱭᱱᱟ᱾ ᱟᱫᱚ ᱥᱟᱹᱜᱟᱹᱭ ᱛᱮᱫᱚ ᱱᱟᱦᱟᱜ ᱠᱟᱠᱟ ᱟᱹᱧᱟ ᱛᱟᱵᱚᱱ᱾ ᱦᱳᱭ᱾ ᱦᱳᱭ, ᱟᱫᱚ ᱱᱚᱝᱠᱟ ᱡᱚᱴᱟᱣ ᱡᱚᱴᱟᱣ ᱜᱮ ᱟᱞᱮ ᱢᱟ ᱟᱹᱛᱩ ᱥᱟᱹᱜᱟᱹᱭ ᱜᱷᱟᱱᱴᱟᱲ ᱵᱟᱦᱟ᱾ ᱦᱳᱭ᱾ ᱦᱳᱭ, ᱟᱫᱚ ᱠᱟᱠᱟ ᱫᱚ ᱠᱟᱠᱟᱧ ᱢᱮ, ᱢᱟᱨᱟᱝᱵᱟ ᱟᱞᱚᱢ ᱢᱟᱨᱟᱝᱵᱟᱧᱟ᱾ ᱵᱟᱝ᱾ ᱦᱳᱭ᱾ ᱵᱟᱵᱚᱱ ᱵᱷᱩᱞᱟ ᱚᱱᱠᱟ ᱫᱚ᱾ ᱟᱪᱪᱷᱟ᱾ ᱟᱨ ᱛᱟᱵᱚᱱ ᱪᱮᱛᱟᱱ ᱴᱚᱞᱟ ᱠᱷᱚᱱᱟᱜ ᱱᱟᱦᱟᱜ ᱚᱲᱟᱜ ᱫᱚ ᱥᱮᱴᱮᱨ ᱩᱛᱟᱹᱨ ᱦᱩᱭᱱᱟ ᱱᱤᱛᱚᱜ ᱫᱚ᱾ ᱟᱨ ᱴᱟᱭᱤᱢ ᱠᱚᱦᱚᱸ ᱛᱟᱵᱚᱱ ᱟᱹᱰᱤ ᱞᱚᱜᱚᱱ ᱜᱮ ᱯᱟᱨᱚᱢᱚᱜ ᱠᱟᱱ ᱫᱚ᱾ ᱴᱟᱭᱤᱢ ᱥᱟᱰᱮᱭᱮᱱᱟ 5:27᱾ ᱟᱨ ᱡᱚᱡᱚ ᱵᱟᱹᱭᱦᱟᱹᱲ ᱠᱷᱚᱱᱟᱜ ᱚᱲᱟᱜ ᱥᱮᱴᱮᱨ ᱠᱟᱛᱮ ᱟᱭᱳ ᱫᱟᱠᱟ ᱠᱚᱭ ᱪᱚᱸᱫᱟ ᱵᱟᱲᱟ ᱜᱚᱫ ᱟᱠᱟᱜᱼᱟ᱾ ᱚᱲᱟᱜ ᱥᱮᱴᱮᱨ ᱠᱟᱛᱮ ᱯᱟᱠᱟᱯᱟᱠᱤ 30-40 ᱢᱤᱱᱤᱴ ᱜᱟᱱ ᱫᱚ ᱦᱩᱭᱩᱜ ᱠᱟᱱᱟ᱾ ᱟᱫᱚ ᱱᱤᱛᱚᱜ ᱫᱚ ᱪᱟᱣᱞᱮ ᱜᱩᱜᱩᱢ ᱠᱟᱱᱟ᱾ ᱟᱨ ᱦᱟᱹᱱᱤ ᱫᱚ ᱱᱟᱦᱟᱜ ᱤᱧ ᱠᱷᱚᱱᱟᱜ ᱦᱩᱰᱤᱧ ᱵᱤᱴᱤ, ᱩᱱᱤ ᱫᱚ ᱱᱤᱛᱚᱜ ᱫᱚ ᱵᱟᱲᱜᱮ ᱥᱮᱫ ᱨᱮ, ᱠᱷᱟᱹᱨᱟᱹᱭ ᱥᱮᱫ ᱞᱮ ᱪᱟᱥ ᱟᱠᱟᱫ ᱫᱚ ᱱᱟᱦᱟᱜ ᱟᱲᱟᱜ ᱠᱚ, ᱚᱸᱰᱮ ᱫᱟᱜ ᱠᱟᱹᱴᱤᱡ ᱮ ᱫᱩᱞ ᱵᱟᱲᱟ ᱵᱟᱠᱷᱨᱟ ᱫᱟᱜ ᱤᱫᱤᱭᱮᱫᱼᱟ᱾ ᱤᱭᱳ᱾ ᱟᱨ ᱱᱚᱣᱟ ᱫᱷᱟᱣ ᱡᱚᱡᱚ ᱵᱟᱹᱭᱦᱟᱹᱲ ᱨᱮ ᱛᱟᱵᱚᱱ ᱴᱤᱥᱤ ᱠᱟᱹᱥᱟᱹᱨᱤ ᱠᱚ ᱪᱮᱫ ᱞᱮᱠᱟ ᱦᱩᱭ ᱟᱠᱟᱱᱟ, ᱠᱤᱪᱷᱩ ᱞᱟᱹᱭ ᱧᱚᱜ ᱠᱟᱜ ᱢᱮ ᱢᱟ᱾ ᱠᱟᱹᱥᱟᱹᱨᱤ ᱫᱚ ᱦᱩᱭ ᱧᱚᱜ ᱟᱠᱟᱱᱟ, ᱟᱫᱚ ᱴᱤᱥᱤ ᱫᱚ ᱩᱱᱟᱹᱜ ᱵᱟᱭ ᱦᱩᱭ ᱟᱠᱟᱱᱟ ᱱᱟᱦᱟᱜ᱾ ᱚ, ᱠᱟᱹᱥᱟᱹᱨᱤ ᱫᱚ ᱦᱩᱭ ᱟᱠᱟᱱ ᱜᱮᱭᱟ ᱛᱚ? ᱦᱳᱭ᱾ ᱟᱨ ᱵᱤᱞᱤ ᱠᱚ ᱯᱟᱠᱚᱲ ᱠᱚ ᱟᱹᱣᱨᱤᱭᱟᱜ ᱯᱟᱞᱮᱫ? ᱟᱫᱚ ᱛᱤᱨᱮᱢ ᱜᱚᱫᱟ? ᱤᱧ ᱢᱟᱧ ᱦᱤᱡᱩᱜ ᱟᱹᱧ ᱥᱮᱱᱚᱜ ᱟᱹᱧ ᱥᱟᱦᱟᱱ ᱫᱤᱯᱤᱞ, ᱤᱧ ᱟᱹᱜᱩ ᱛᱚᱨᱟᱭᱟ ᱥᱟᱦᱟᱱ ᱠᱚ, ᱟᱫᱚ ᱵᱟᱹᱧ ᱜᱚᱫ ᱟᱠᱟᱫ, ᱜᱟᱯᱟ ᱠᱷᱚᱱ ᱦᱟᱸᱜ ᱤᱧ ᱜᱚᱫ ᱛᱚᱨᱟᱭᱟ᱾ ᱜᱟᱯᱟ ᱠᱷᱚᱱᱟᱜ ᱮᱢ ᱜᱚᱫ ᱛᱚᱨᱟᱭᱟ? ᱦᱳᱭ᱾ ᱟᱪᱪᱷᱟ, ᱴᱷᱤᱠ ᱜᱮᱭᱟ᱾ ᱦᱳᱭ᱾ ᱟᱨ ᱛᱟᱵᱚᱱ ᱵᱮᱲᱟ ᱠᱚᱢᱟ ᱟᱹᱰᱤ ᱞᱚᱜᱚᱱ ᱜᱮ ᱯᱚᱞᱚᱢ ᱤᱫᱤᱜ ᱠᱟᱱᱟ, ᱴᱟᱭᱤᱢ ᱥᱟᱰᱮᱭᱮᱱᱟ 5ᱴᱟ 40᱾ ᱟᱫᱚ ᱱᱚᱣᱟ ᱵᱷᱤᱰᱤᱭᱳ ᱢᱟᱫᱽᱫᱷᱚᱢ ᱛᱮᱜᱮ ᱛᱟᱵᱚᱱ ᱟᱨ ᱢᱤᱫᱴᱟᱝ ᱵᱷᱤᱰᱤᱭᱳᱧ ᱩᱫᱩᱜ ᱥᱚᱫᱚᱨ ᱧᱚᱜ ᱟᱯᱮᱭᱟ᱾ ᱤᱧ ᱡᱟᱸᱜᱟ ᱵᱟᱡᱟᱣ ᱡᱚᱠᱷᱚᱱ ᱨᱟᱭᱨᱚᱝᱯᱩᱨ ᱢᱮᱰᱤᱠᱮᱞ ᱤᱧ ᱥᱮᱱ ᱞᱮᱱᱟ, ᱟᱫᱚ ᱩᱱ ᱡᱚᱠᱷᱚᱱ ᱟᱹᱰᱤ ᱢᱟᱨᱟᱝ ᱯᱷᱮᱱ ᱯᱷᱚᱞᱳᱭᱤᱝ ᱥᱟᱞᱟᱜ ᱧᱟᱯᱟᱢ ᱦᱩᱭ ᱞᱮᱱᱟ᱾ ᱡᱟᱹᱥᱛᱤ ᱥᱟᱺᱜᱤᱧ ᱨᱮᱱ ᱫᱚᱠᱚ ᱵᱟᱝ ᱠᱟᱱᱟ, ᱟᱞᱮ ᱚᱲᱟᱜ ᱠᱷᱚᱱᱟᱜ ᱢᱟᱱᱮ ᱚᱱᱠᱟ ᱢᱮᱱ ᱞᱮᱠᱷᱟᱱ ᱫᱚ ᱥᱩᱨ ᱥᱟᱺᱜᱤᱧ ᱜᱮ᱾ ᱟᱫᱚ ᱩᱱᱠᱩ ᱥᱟᱞᱟᱜ ᱧᱟᱯᱟᱢ ᱦᱩᱭ ᱞᱮᱱᱟ, ᱟᱫᱚ ᱠᱚ ᱢᱮᱱᱮᱫᱼᱟ ᱵᱷᱤᱰᱤᱭᱳ ᱨᱮ ᱠᱟᱹᱴᱤᱡ ᱫᱮᱠᱷᱟᱣ ᱧᱚᱜ ᱞᱮᱢᱮ, ᱟᱨ ᱜᱤᱯᱷᱴ ᱠᱚᱠᱚ ᱮᱢᱟᱫᱤᱧᱟ᱾ ᱟᱫᱚ ᱚᱱᱟ ᱵᱷᱤᱰᱤᱭᱳ ᱤᱧ ᱵᱟᱹᱧ ᱫᱮᱠᱷᱟᱣ ᱥᱚᱫᱚᱨ ᱟᱠᱟᱫ ᱯᱮᱭᱟ, ᱟᱫᱚ ᱱᱚᱣᱟ ᱵᱷᱤᱰᱤᱭᱳ ᱢᱟᱫᱽᱫᱷᱚᱢ ᱛᱮᱜᱮ ᱤᱧ ᱦᱚᱸᱧ ᱩᱫᱩᱜ ᱥᱚᱫᱚᱨ ᱧᱚᱜ ᱟᱯᱮᱭᱟ ᱚᱱᱟ ᱵᱷᱤᱰᱤᱭᱳ ᱛᱟᱵᱚᱱ᱾ ᱟᱫᱚ ᱟᱹᱛᱩ ᱫᱚ ᱱᱟᱦᱟᱜ ᱦᱟᱱᱟ ᱜᱩᱨᱩ ᱢᱚᱦᱤᱥᱟᱬᱤ ᱜᱳᱦᱟᱞ ᱰᱟᱹᱝᱨᱤ ᱥᱩᱨ ᱱᱟᱦᱟᱜ ᱫᱷᱤᱨᱚᱲ ᱟᱹᱛᱩ ᱨᱮᱱ ᱠᱟᱱᱟ ᱱᱟᱦᱟᱜ ᱠᱚ᱾ ᱟᱫᱚ ᱦᱮᱡ ᱟᱠᱟᱱᱟ᱾ ᱟᱹᱞᱤᱧ ᱫᱚ ᱱᱟᱦᱟᱜ ᱵᱚᱲᱜᱟᱸᱣ ᱨᱤᱱᱤᱡ ᱠᱟᱱᱟᱭ, ᱟᱹᱞᱤᱧ ᱵᱟᱨ ᱦᱚᱲ ᱫᱷᱤᱨᱚᱲ ᱨᱤᱱᱤᱡ ᱠᱟᱱᱟᱭ᱾ ᱟᱪᱪᱷᱟ, ᱟᱪᱪᱷᱟ᱾ ᱟᱫᱚ ᱜᱤᱯᱷᱴ ᱠᱚᱠᱚ ᱟᱹᱜᱩ ᱛᱚᱨᱟ ᱟᱠᱟᱫ, ᱠᱩᱥᱤᱧ ᱵᱩᱡᱷᱟᱹᱣ ᱠᱮᱫᱼᱟ᱾ ᱟᱹᱰᱤ ᱢᱟᱨᱟᱝ ᱯᱷᱮᱱ ᱯᱷᱚᱞᱳᱭᱤᱝ ᱠᱟᱱᱟ ᱠᱚ᱾ ᱢᱮᱱ ᱞᱮᱠᱷᱟᱱ ᱫᱚ ᱟᱞᱮ ᱟᱹᱛᱩ ᱠᱷᱚᱱᱟᱜ ᱡᱟᱹᱥᱛᱤ ᱫᱚ ᱥᱟᱺᱜᱤᱧ ᱫᱚ ᱱᱟᱦᱟᱜ ᱵᱟᱝ᱾ ᱟᱫᱚ ᱱᱚᱜᱼᱚ ᱱᱚᱣᱟ ᱜᱤᱯᱷᱴ ᱜᱮᱠᱚ ᱤᱢᱟᱹᱧ ᱠᱟᱱᱟ, ᱟᱹᱰᱤ ᱠᱩᱥᱤᱧ ᱵᱩᱡᱷᱟᱹᱣᱮᱫᱼᱟ᱾ ᱟᱨ ᱱᱚᱜᱼᱚ ᱱᱚᱝᱠᱟ ᱱᱟᱦᱟᱜ ᱡᱟᱹᱨᱥᱤ ᱠᱟᱱᱟ ᱱᱟᱦᱟᱜ ᱱᱚᱣᱟ ᱫᱚ᱾ ᱦᱳᱭ, ᱡᱟᱦᱟᱱᱟᱜ ᱜᱮ ᱜᱤᱯᱷᱴ ᱯᱮ, ᱢᱟᱱᱮ ᱦᱩᱰᱤᱧᱟᱜ ᱵᱟᱝ ᱢᱟᱨᱟᱝᱟᱜ ᱦᱩᱭᱮᱱ, ᱛᱚ ᱟᱯᱮ ᱨᱟᱹᱥᱠᱟᱹ ᱢᱚᱱᱮ ᱛᱮᱯᱮ ᱟᱹᱜᱩ ᱟᱠᱟᱫᱼᱟ, ᱤᱧ ᱯᱟᱦᱴᱟ ᱥᱮᱫ ᱠᱷᱚᱱᱟᱜ ᱟᱹᱰᱤ ᱠᱩᱥᱤᱧ ᱵᱩᱡᱷᱟᱹᱣ ᱠᱮᱫᱼᱟ᱾ ᱟᱨ ᱱᱚᱝᱠᱟ ᱜᱮ ᱜᱚᱨᱚᱡᱽ ᱫᱩᱞᱟᱹᱲ ᱡᱟᱭᱡᱩᱜᱽ ᱛᱟᱦᱮᱱ ᱢᱟ᱾ ᱟᱨ ᱧᱩᱛᱩᱢ ᱠᱚ ᱛᱟᱵᱚᱱ ᱞᱟᱹᱭ ᱧᱩᱛᱩᱢ ᱫᱚ ᱤᱧᱟᱹᱜ ᱦᱩᱭᱩᱜ ᱟᱠᱟᱥ ᱠᱩᱢᱟᱨ ᱢᱟᱹᱡᱷᱤ᱾ ᱟᱠᱟᱥ, ᱟᱢᱟᱜ ᱫᱚ? ᱨᱚᱵᱤ ᱥᱚᱝᱠᱚᱨ ᱢᱟᱦᱟᱱᱛᱚ᱾ ᱟᱢᱟᱜ? ᱤᱧᱟᱹᱜ ᱫᱚ ᱦᱟᱸᱜ ᱥᱟᱢᱩ ᱢᱩᱨᱢᱩ᱾ ᱥᱟᱢᱩ ᱢᱩᱨᱢᱩ᱾ ᱟᱪᱪᱷᱟ, ᱴᱷᱤᱠ ᱜᱮᱭᱟ᱾ ᱟᱨ ᱪᱮᱫ ᱨᱮᱯᱮ ᱦᱮᱡ ᱟᱠᱟᱱᱟ? ᱵᱟᱭᱤᱠ ᱛᱮ? ᱦᱳᱭ, ᱵᱟᱭᱤᱠ ᱛᱮᱞᱮ ᱦᱮᱡ ᱟᱠᱟᱱᱟ᱾ ᱟᱪᱪᱷᱟ, ᱴᱷᱤᱠ ᱜᱮᱭᱟ᱾ ᱟᱫᱚ ᱢᱟ ᱟᱢ ᱥᱟᱶ ᱧᱟᱯᱟᱢ ᱠᱟᱛᱮ ᱫᱟᱫᱟ ᱟᱹᱰᱤ ᱨᱟᱹᱥᱠᱟᱹ ᱫᱷᱟᱨᱟ ᱞᱮ ᱵᱩᱡᱷᱟᱹᱣ ᱠᱩᱥᱤ ᱜᱮᱯᱮ ᱵᱩᱡᱷᱟᱹᱣ ᱠᱮᱜᱼᱟ ᱛᱚ? ᱨᱟᱹᱥᱠᱟᱹ ᱞᱮ ᱵᱩᱡᱷᱟᱹᱣ ᱠᱮᱜᱼᱟ᱾ ᱡᱟᱦᱟᱸ ᱚᱱᱮ ᱵᱞᱚᱜ ᱵᱷᱤᱰᱤᱭᱳ ᱛᱮᱜᱮ ᱛᱟᱦᱮᱱ ᱞᱮ ᱧᱮᱞᱮᱫ ᱢᱮᱭᱟ᱾ ᱟᱨ ᱱᱩᱠᱤᱱ ᱫᱚ ᱱᱟᱦᱟᱜ ᱤᱭᱟᱹ ᱨᱮᱠᱤᱱ ᱧᱮᱞᱟᱫ ᱢᱮᱭᱟ ᱛᱟᱦᱮᱱ ᱱᱚᱰᱮ ᱪᱮᱫ? ᱨᱟᱠᱟ ᱥᱮ, ᱩᱛᱲᱤ ᱨᱟᱠᱟ ᱥᱮ᱾ ᱚ, ᱟᱪᱪᱷᱟ, ᱤᱧ ᱫᱚ ᱱᱟᱦᱟᱜ ᱛᱮᱦᱮᱧ ᱜᱮ ᱯᱷᱟᱥᱴ ᱴᱟᱭᱤᱢ ᱤᱧ ᱧᱮᱞᱮᱫ ᱢᱮᱭᱟ᱾ ᱟᱪᱪᱷᱟ, ᱟᱪᱪᱷᱟ, ᱥᱟᱢᱱᱟ ᱥᱟᱢᱱᱤ ᱫᱚ ᱱᱟᱦᱟᱜ ᱛᱮᱦᱮᱧ ᱜᱮ᱾ ᱛᱮᱦᱮᱧ ᱜᱮ ᱧᱟᱯᱟᱢ ᱦᱩᱭᱩᱜ ᱠᱟᱱᱟ ᱥᱟᱢᱱᱟ ᱥᱟᱢᱱᱤ ᱫᱚ᱾ ᱟᱪᱪᱷᱟ, ᱟᱪᱪᱷᱟ᱾ ᱴᱷᱤᱠ ᱜᱮᱭᱟ, ᱟᱫᱚ ᱱᱚᱝᱠᱟ ᱜᱮ ᱱᱟᱦᱟᱜ ᱥᱟᱹᱜᱟᱹᱭ ᱥᱚᱢᱯᱚᱨᱠᱚ ᱛᱟᱦᱮᱱ ᱢᱟ᱾ ᱟᱫᱚ ᱵᱤᱪ ᱵᱤᱪ ᱠᱚᱨᱮ ᱥᱩᱠ ᱫᱩᱠ ᱢᱟ ᱢᱮᱱᱟᱜ ᱜᱮ ᱛᱟᱵᱚᱱ᱾ ᱴᱷᱤᱠ ᱜᱮᱭᱟ, ᱛᱚᱵᱮ ᱢᱟ ᱟᱹᱰᱤ ᱟᱹᱰᱤ ᱥᱟᱨᱦᱟᱣ ᱜᱮ᱾ ᱴᱷᱤᱠ ᱜᱮᱭᱟ᱾ ᱟᱨ ᱛᱟᱵᱚᱱ ᱱᱤᱛᱚᱜ ᱫᱚ ᱟᱹᱭᱩᱵ ᱦᱚᱸ ᱟᱹᱭᱩᱵ ᱮᱱᱟ, ᱫᱟᱠᱟ ᱠᱚ ᱯᱩᱨᱟᱹᱯᱩᱨᱤ ᱡᱚᱢ ᱵᱟᱲᱟ ᱦᱩᱭᱱᱟ, ᱠᱷᱟᱹᱞᱤ ᱡᱟᱹᱯᱤᱫ ᱜᱮ ᱱᱟᱦᱟᱜ ᱵᱟᱹᱠᱤ ᱢᱮᱱᱟᱜᱼᱟ᱾ ᱟᱫᱚ ᱚᱱᱮ ᱚᱱᱠᱟ ᱠᱟᱛᱷᱟ ᱛᱟᱵᱚᱱ, ᱤᱧ ᱢᱟ ᱤᱱᱡᱩᱨᱤ ᱛᱮᱜᱮ ᱫᱤᱱ ᱢᱟ ᱯᱟᱨᱚᱢᱮᱱᱟ ᱛᱟᱵᱚᱱ, ᱵᱮᱥ ᱴᱷᱤᱠ ᱵᱚᱞ ᱦᱚᱸ ᱵᱟᱹᱧ ᱠᱷᱮᱞ ᱫᱟᱲᱮᱭᱟᱫᱟ, ᱟᱹᱰᱤ ᱫᱩᱠ ᱵᱩᱡᱷᱟᱹᱜ ᱠᱟᱱᱟ᱾ ᱟᱨ ᱰᱚᱠᱴᱚᱨ ᱦᱚᱸ ᱱᱟᱦᱟᱜ ᱚᱱᱮ ᱚᱱᱠᱟ ᱢᱟᱱᱟ ᱠᱟᱜ, ᱟᱨᱦᱚᱸ 2-3 ᱫᱤᱱ ᱟᱞᱚᱢ ᱠᱷᱮᱞ ᱦᱟᱛᱟᱲᱟ ᱢᱤᱛᱟᱹᱧ ᱠᱟᱱᱟ, ᱟᱨ ᱮᱱᱮᱡ ᱢᱟ ᱥᱟᱱᱟᱧ ᱠᱟᱱ ᱜᱮᱭᱟ᱾ ᱟᱫᱚ ᱜᱟᱯᱟ ᱠᱷᱚᱱᱟᱜ ᱫᱚ ᱦᱟᱞᱠᱟ ᱯᱷᱩᱞᱠᱟᱹ ᱜᱚᱰᱟ ᱫᱚ ᱥᱮᱱᱚᱜ ᱥᱟᱱᱟᱧ ᱠᱟᱱ ᱜᱮᱭᱟ, ᱟᱫᱚ ᱜᱟᱯᱟ ᱫᱚ ᱱᱟᱦᱟᱜ ᱤᱧ ᱥᱮᱱᱚᱜ ᱨᱮᱦᱚᱸ ᱜᱚᱰᱟ ᱮᱭᱥᱮ ᱦᱟᱞᱠᱟ ᱯᱷᱩᱞᱠᱟᱹ ᱜᱮ, ᱱᱤᱡᱮᱨᱟᱜ ᱦᱚᱲᱢᱚ ᱯᱷᱤᱴᱱᱮᱥ ᱵᱟᱠᱷᱨᱟ ᱡᱟᱦᱟᱸ ᱠᱤᱪᱷᱩ ᱨᱮᱦᱚᱸ ᱯᱨᱮᱠᱴᱤᱥ ᱵᱟᱲᱟ ᱦᱩᱭᱩᱜ ᱟᱹᱧ ᱢᱮᱱᱮᱫᱼᱟ᱾ ᱟᱨ ᱪᱮᱫ ᱤᱧ ᱢᱮᱱᱟ, ᱡᱟᱦᱟᱸ ᱟᱥᱟ ᱠᱩᱠᱢᱩ ᱛᱟᱦᱮᱸ ᱞᱮᱱᱟ, ᱚᱱᱟ ᱟᱥᱟ ᱠᱩᱠᱢᱩ ᱢᱟᱱᱮ ᱯᱩᱨᱟᱹᱣ ᱜᱮ ᱵᱟᱝ ᱦᱩᱭ ᱫᱟᱲᱮᱭᱟᱜ ᱠᱟᱱᱟ᱾ ᱟᱹᱰᱤ ᱫᱩᱠᱮᱢ ᱵᱩᱡᱷᱟᱹᱣᱟ᱾ ᱱᱚᱜᱼᱚ ᱱᱚᱝᱠᱟ ᱫᱤᱱ ᱜᱮ ᱦᱟᱱᱟ ᱱᱟᱣᱟ ᱮᱴᱠᱮᱴᱚᱬᱮ, ᱫᱤᱱ ᱜᱮ ᱦᱟᱱᱟ ᱱᱟᱣᱟ ᱯᱨᱚᱵᱞᱮᱢ, ᱫᱤᱱ ᱜᱮ ᱤᱱᱡᱩᱨᱤ᱾ ᱱᱚᱣᱟ ᱥᱤᱡᱮᱱ ᱢᱟ ᱛᱟᱵᱚᱱ ᱵᱚᱞ ᱜᱮ ᱚᱱᱠᱟ ᱵᱟᱹᱧ ᱠᱷᱮᱞ ᱟᱠᱟᱫᱼᱟ, ᱟᱹᱰᱤ ᱠᱚᱢ, ᱢᱮᱱᱠᱷᱟᱱ ᱟᱹᱰᱤ ᱠᱚᱢ᱾ ᱟᱨ ᱪᱮᱫ ᱮᱢ ᱢᱮᱱᱟ, ᱱᱚᱜᱼᱚ ᱱᱚᱝᱠᱟ ᱮᱴᱠᱮᱴᱚᱬᱮ ᱠᱚ ᱦᱮᱡ ᱩᱛᱟᱹᱨᱚᱜ ᱠᱟᱱᱟ᱾ ᱢᱟᱲᱟᱝ ᱢᱟᱲᱟᱝ ᱜᱮ ᱟᱹᱰᱤ ᱴᱷᱤᱠ ᱛᱟᱦᱮᱸ ᱦᱩᱭ ᱞᱮᱱᱟ, ᱤᱱᱟᱹ ᱯᱚᱨᱮ ᱱᱚᱣᱟ ᱠᱤᱪᱷᱩ ᱫᱤᱱ ᱦᱩᱭᱩᱜ ᱠᱟᱱᱟ ᱚᱱᱠᱟ ᱥᱤᱡᱮᱱ ᱠᱷᱟᱨᱟᱯ ᱪᱟᱹᱞᱩ ᱟᱠᱟᱱᱟ᱾ ᱟᱫᱚ ᱱᱚᱣᱟ ᱥᱤᱡᱮᱱ ᱢᱟ ᱱᱟᱦᱟᱜ ᱚᱱᱠᱟ ᱢᱮᱱ ᱞᱮᱠᱷᱟᱱ ᱢᱟ ᱪᱟᱵᱟᱜ ᱪᱮᱛᱟᱱ ᱨᱮᱜᱮ ᱢᱮᱱᱟᱜᱼᱟ᱾ ᱟᱫᱚ ᱱᱮᱠᱥᱴ ᱥᱤᱡᱮᱱ ᱠᱷᱚᱱᱟᱜ ᱫᱚ ᱯᱩᱨᱟᱹ ᱯᱨᱤᱯᱟᱨᱮᱥᱚᱱ ᱦᱩᱭᱩᱜᱼᱟ, ᱪᱮᱫ ᱨᱮ ᱠᱟᱹᱢᱤᱜ ᱠᱟᱱᱟ, ᱪᱮᱫ ᱨᱮᱫᱚ ᱵᱟᱝᱟ᱾ ᱢᱟᱱᱮ ᱢᱤᱫ ᱫᱷᱟᱣ ᱢᱟᱱᱮ ᱜᱟᱱᱚᱜ ᱠᱷᱟᱱ ᱢᱟᱢ ᱩᱱᱟᱹᱜ ᱵᱟᱢ ᱫᱷᱮᱭᱟᱱᱟᱜᱼᱟ, ᱛᱤᱱ ᱡᱚᱠᱷᱚᱱ ᱵᱟᱭ ᱜᱟᱱᱚᱜᱼᱟ, ᱛᱚᱵᱮ ᱢᱟᱱᱮ ᱪᱮᱫ ᱞᱮᱠᱟ ᱵᱟᱝ ᱜᱟᱱᱚᱜ ᱞᱮ ᱩᱛᱟᱹᱨ ᱜᱮ ᱢᱟᱱᱮ ᱢᱟᱲᱟᱝ ᱥᱮᱫ ᱫᱚᱢ ᱥᱮᱱ ᱫᱟᱲᱮᱭᱟᱜᱼᱟ, ᱟᱨ ᱜᱟᱱᱚᱜ ᱠᱷᱟᱱ ᱫᱚᱢ ᱢᱮᱱᱟ ᱦᱚᱸ ᱜᱟᱱᱚᱜ ᱠᱟᱱ ᱜᱮᱭᱟ᱾ ᱟᱫᱚ ᱚᱱᱮ ᱚᱱᱠᱟ ᱜᱮ ᱱᱟᱦᱟᱜ ᱪᱮᱫ ᱨᱮ ᱵᱟᱭ ᱜᱟᱱᱚᱜ ᱠᱟᱱᱟ, ᱚᱱᱟ ᱦᱤᱥᱟᱹᱵ ᱱᱤᱛᱚᱜ ᱫᱚ ᱯᱨᱤᱯᱟᱨᱮᱥᱚᱱ ᱦᱩᱭᱩᱜᱼᱟ ᱛᱟᱵᱚᱱᱟ᱾ ᱟᱫᱚ ᱱᱚᱣᱟ ᱥᱤᱡᱮᱱ ᱢᱟ ᱧᱮᱞ ᱧᱮᱞ ᱛᱮᱜᱮ ᱪᱟᱵᱟᱭᱮᱱᱟ, ᱟᱨ ᱛᱤᱱᱟᱹᱜ ᱫᱤᱱ ᱦᱚᱸ ᱵᱟᱹᱪᱩᱜᱼᱟ, ᱟᱨ ᱥᱤᱛᱩᱝ ᱫᱤᱱ ᱦᱟᱸᱜ ᱥᱮᱴᱮᱨ ᱮᱱᱟ᱾ ᱟᱫᱚ ᱱᱮᱠᱥᱴ ᱥᱤᱡᱮᱱ ᱠᱷᱚᱱᱟᱜ ᱜᱮ ᱵᱮᱥ ᱴᱷᱤᱠ ᱯᱨᱤᱯᱟᱨᱮᱥᱚᱱ ᱦᱩᱭᱩᱜᱼᱟ ᱛᱟᱵᱚᱱ᱾ ᱟᱫᱚ ᱡᱟᱦᱟᱸ ᱦᱩᱭᱟᱜ ᱠᱟᱛᱷᱟ ᱦᱩᱭᱮᱱᱟ, ᱚᱱᱟ ᱦᱤᱲᱤᱧ ᱠᱟᱛᱮ ᱱᱤᱛᱚᱜ ᱢᱟᱲᱟᱝ ᱥᱮᱫ ᱜᱮ ᱪᱮᱫ ᱞᱮᱠᱟᱛᱮ ᱵᱮᱥ ᱦᱩᱭᱩᱜᱼᱟ, ᱚᱱᱟᱜᱮ ᱱᱤᱛᱚᱜ ᱠᱳᱥᱤᱥ ᱦᱩᱭᱩᱜᱼᱟ ᱛᱟᱵᱚᱱ᱾ ᱟᱫᱚ ᱚᱱᱮ ᱚᱱᱠᱟ ᱛᱟᱵᱚᱱ, ᱟᱹᱰᱤ ᱫᱤᱱ ᱵᱟᱝ ᱠᱷᱮᱞ ᱤᱫᱤᱛᱮ ᱵᱮᱥ ᱦᱚᱸ ᱵᱟᱭ ᱵᱩᱡᱷᱟᱹᱜ ᱠᱟᱱᱟ, ᱫᱩᱠ ᱢᱟ ᱵᱩᱡᱷᱟᱹᱜ ᱠᱟᱱ ᱜᱮᱭᱟ᱾ ᱟᱫᱚ ᱵᱟᱝ ᱞᱟᱹᱭ ᱠᱟᱛᱮ ᱨᱮᱦᱚᱸ ᱢᱟᱱᱮ ᱪᱮᱫ ᱤᱧ ᱢᱮᱱᱟ, ᱟᱯᱮ ᱠᱚᱦᱚᱸ ᱵᱟᱹᱧ ᱞᱟᱹᱭ ᱟᱯᱮ ᱛᱮᱦᱚᱸ ᱤᱧ ᱦᱚᱸ ᱵᱮᱥ ᱵᱟᱹᱧ ᱵᱩᱡᱷᱟᱹᱣᱟ᱾ ᱟᱫᱚ ᱠᱤᱪᱷᱤ ᱤᱧᱟᱹᱜ ᱢᱚᱱᱮ ᱨᱮᱱᱟᱜ ᱠᱟᱛᱷᱟ ᱟᱯᱮ ᱠᱚᱧ ᱥᱮᱭᱟᱨ ᱟᱯᱮ ᱠᱷᱟᱱ ᱟᱯᱮ ᱦᱚᱸ ᱠᱤᱪᱷᱩ ᱯᱮ ᱴᱷᱤᱠᱟᱹᱭᱟ᱾ ᱟᱫᱚ ᱚᱱᱟ ᱦᱤᱥᱟᱹᱵ ᱠᱚᱛᱮ ᱱᱟᱜ ᱠᱤᱪᱷᱤ ᱞᱟᱹᱭ ᱢᱟ ᱦᱩᱭᱩᱜ ᱜᱮᱭᱟ, ᱵᱟᱢ ᱞᱟᱹᱭ ᱛᱮᱦᱚᱸ ᱵᱟᱭ ᱪᱮᱦᱨᱟᱜᱼᱟ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱱᱮᱠᱥᱴ ᱵᱷᱤᱰᱤᱭᱳ ᱠᱚᱨᱮ ᱱᱟᱜ ᱟᱨᱚ ᱵᱚᱱ ᱧᱟᱯᱟᱢᱟ᱾ ᱱᱮᱠᱥᱴ ᱵᱷᱤᱰᱤᱭᱳ ᱫᱚ ᱱᱟᱜ ᱟᱭᱯᱷᱳᱱ ᱛᱮ ᱱᱟᱜ ᱵᱷᱤᱰᱤᱭᱳ ᱵᱮᱱᱟᱣ ᱦᱩᱭᱩᱜᱼᱟ ᱛᱟᱵᱚᱱ, ᱪᱮᱫ ᱞᱮᱠᱟ ᱱᱟᱜ ᱵᱷᱤᱰᱤᱭᱳ ᱵᱮᱱᱟᱣᱮᱫᱼᱟ ᱱᱟᱜ ᱤᱧ, ᱪᱮᱫ ᱞᱮᱠᱟ ᱠᱣᱟᱞᱤᱴᱤ ᱧᱮᱞᱚᱜ ᱠᱟᱱᱟ, ᱚᱱᱟ ᱫᱚ ᱱᱟᱜ ᱵᱷᱤᱰᱤᱭᱳ ᱵᱮᱱᱟᱣ ᱞᱮᱱ ᱩᱛᱟᱹᱨ ᱜᱮ ᱱᱟᱜ ᱵᱟᱲᱟᱭᱚᱜᱼᱟ᱾ ᱛᱚ ᱛᱟᱺᱜᱤ ᱛᱟᱲᱟᱜ ᱨᱮ ᱛᱟᱦᱮᱱ ᱢᱟ, ᱠᱤᱪᱷᱩ ᱤᱱᱴᱟᱨᱮᱥᱴᱤᱝ ᱫᱷᱟᱨᱟ ᱵᱷᱤᱰᱤᱭᱳ ᱫᱚ ᱱᱟᱜ ᱵᱮᱱᱟᱣ ᱠᱟᱛᱮᱫ ᱟᱹᱜᱩ ᱦᱩᱭᱩᱜᱼᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾